ᱟᱨ ᱛᱮᱦᱮᱧᱟᱜ ᱵᱷᱤᱰᱤᱭᱳ ᱫᱚ ᱜᱟᱛᱮ ᱠᱚ ᱟᱵᱚᱣᱟᱜ ᱯᱷᱳᱱ ᱨᱮᱱᱟᱜ ᱥᱴᱟᱭᱞᱤᱥ ᱨᱮᱱᱟᱜ ᱵᱷᱤᱰᱤᱭᱳ ᱠᱟᱱ ᱛᱟᱵᱚᱱᱟ᱾ ᱛᱚ ᱧᱮᱞᱮᱫ ᱯᱮ ᱜᱟᱛᱮ ᱠᱚ ᱤᱧᱟᱹᱜ ᱢᱳᱵᱟᱭᱤᱞ ᱥᱠᱨᱤᱱ᱾ ᱛᱚ ᱤᱧᱟᱹᱜ ᱢᱳᱵᱟᱭᱤᱞ ᱥᱠᱨᱤᱱ ᱨᱮ ᱤᱧᱟᱹᱜ ᱧᱩᱛᱩᱢ ᱚᱞ ᱢᱮᱱᱟᱜ ᱟᱠᱟᱫᱟ ᱤᱧᱟᱹᱜ ᱦᱳᱢ ᱥᱠᱨᱤᱱ ᱨᱮ᱾ ᱛᱚ ᱡᱟᱦᱟᱸ ᱫᱚ ᱤᱧᱟᱹᱜ ᱢᱳᱵᱟᱭᱤᱞ ᱨᱮᱱᱟᱜ ᱦᱳᱢ ᱥᱠᱨᱤᱱ ᱞᱩᱠᱤᱝ ᱟᱹᱰᱤ ᱱᱟᱯᱟᱭ ᱟᱹᱜᱩᱭᱮᱫᱟᱭ ᱟᱨ ᱧᱮᱞ ᱡᱚᱝ ᱦᱚᱸ ᱟᱹᱰᱤ ᱜᱮ ᱡᱷᱟᱠᱟᱥ ᱧᱮᱞᱚᱜ ᱠᱟᱱ ᱛᱟᱵᱚᱱᱟ᱾ ᱛᱚ ᱟᱵᱚ ᱜᱟᱛᱮ ᱠᱚ ᱟᱵᱚᱣᱟᱜ ᱧᱩᱛᱩᱢ ᱱᱚᱣᱟ ᱦᱳᱢ ᱥᱠᱨᱤᱱ ᱨᱮᱵᱚᱱ ᱟᱹᱜᱩ ᱫᱟᱲᱮᱭᱟᱜᱼᱟ ᱟᱨ ᱚᱠᱟᱨᱮ ᱠᱩᱥᱤ ᱚᱸᱰᱮ ᱜᱮᱵᱚᱱ ᱫᱚᱦᱚ ᱫᱟᱲᱮᱭᱟᱜᱼᱟ᱾ ᱛᱚ ᱟᱯᱮ ᱦᱚᱸᱯᱮ ᱧᱮᱞ ᱫᱟᱲᱮᱭᱟᱜ ᱠᱟᱱᱟ ᱜᱟᱛᱮ ᱠᱚ, ᱤᱧ ᱦᱟᱸᱰᱮ ᱱᱟᱰᱮ ᱤᱫᱤ ᱠᱟᱛᱮ ᱦᱟᱸᱰᱮ ᱱᱟᱰᱮ ᱱᱚᱣᱟ ᱧᱩᱛᱩᱢ ᱤᱧ ᱫᱚᱦᱚ ᱫᱟᱲᱮᱭᱟᱜ ᱠᱟᱱᱟ᱾ ᱟᱨ ᱢᱤᱫᱴᱮᱱ ᱠᱟᱛᱷᱟ ᱜᱟᱛᱮ ᱠᱚ, ᱱᱚᱣᱟ ᱡᱚᱠᱷᱚᱱ ᱤᱧᱟᱹᱜ ᱧᱩᱛᱩᱢ ᱪᱮᱛᱟᱱ ᱨᱤᱧ ᱠᱞᱤᱠᱟ, ᱤᱧ ᱫᱚ ᱰᱟᱭᱨᱮᱠᱴ ᱤᱧᱟᱹᱜ ᱦᱳᱣᱟᱴᱥᱮᱯ ᱨᱮ ᱯᱤᱱ ᱡᱚᱝᱟᱜ ᱤᱧ᱾ ᱛᱚ ᱧᱮᱞᱮᱫ ᱯᱮ ᱜᱟᱛᱮ ᱠᱚ, ᱱᱚᱣᱟᱧ ᱠᱞᱤᱠ ᱮᱜᱼᱟ᱾ ᱛᱚ ᱠᱞᱤᱠ ᱛᱟᱭᱚᱢ ᱜᱟᱛᱮ ᱠᱚ ᱧᱮᱞᱮᱫ ᱯᱮ, ᱤᱧ ᱫᱚ ᱰᱟᱭᱨᱮᱠᱴ ᱤᱧᱟᱹᱜ ᱦᱳᱣᱟᱴᱥᱮᱯ ᱨᱤᱧ ᱦᱮᱡ ᱮᱱᱟ᱾ ᱛᱚ ᱜᱟᱛᱮ ᱠᱚ, ᱟᱯᱮ ᱦᱚᱸ ᱡᱩᱫᱤ ᱱᱚᱣᱟ ᱴᱤᱯᱥ ᱵᱟᱲᱟᱭ ᱥᱟᱱᱟᱭᱮᱫ ᱯᱮᱭᱟ, ᱛᱚ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱯᱩᱨᱟᱹᱣ ᱯᱮ ᱟᱨ ᱵᱟᱲᱟᱭ ᱛᱟᱵᱚᱱ ᱯᱮ᱾ ᱚᱱᱟ ᱞᱟᱹᱜᱤᱫ ᱛᱮ ᱜᱟᱛᱮ ᱠᱚ, ᱟᱵᱚ ᱯᱞᱮ ᱥᱴᱳᱨ ᱠᱷᱚᱱᱟᱜ ᱢᱤᱫᱴᱟᱝ ᱮᱯᱞᱤᱠᱮᱥᱚᱱ ᱰᱟᱣᱩᱱᱞᱳᱰ ᱦᱩᱭᱩᱜ ᱛᱟᱵᱚᱱᱟ, ᱡᱟᱦᱟᱸ ᱨᱮᱱᱟᱜ ᱧᱩᱛᱩᱢ ᱫᱚ ᱦᱩᱭᱩᱜ ᱠᱟᱱᱟ ᱥᱤᱢᱯᱩᱞ ᱴᱮᱠᱥᱴ ᱣᱤᱰᱜᱮᱴ᱾ ᱛᱚ ᱟᱵᱚ ᱱᱚᱣᱟ ᱯᱞᱮ ᱥᱴᱳᱨ ᱠᱷᱚᱱᱟᱜ ᱵᱚᱱ ᱰᱟᱣᱩᱱᱞᱳᱰ ᱫᱟᱲᱮᱭᱟᱜᱼᱟ᱾ ᱛᱚ ᱤᱧ ᱫᱚᱧ ᱰᱟᱣᱩᱱᱞᱳᱰ ᱦᱩᱭ ᱠᱟᱜᱼᱟ᱾ ᱛᱚ ᱱᱤᱛᱚᱜ ᱳᱯᱮᱱ ᱠᱟᱛᱮ ᱤᱧ ᱫᱮᱠᱷᱟᱣ ᱟᱵᱚᱱᱟ᱾ ᱛᱚ ᱰᱟᱣᱩᱱᱞᱳᱰ ᱦᱩᱭ ᱛᱟᱭᱚᱢ ᱜᱟᱛᱮ ᱠᱚ, ᱟᱵᱚ ᱱᱚᱣᱟ ᱮᱯᱞᱤᱠᱮᱥᱚᱱ ᱵᱚᱱ ᱳᱯᱮᱱᱟ᱾ ᱛᱚ ᱚᱱᱟ ᱞᱟᱹᱜᱤᱫ ᱛᱮ ᱳᱯᱮᱱ ᱨᱮᱵᱚᱱ ᱠᱞᱤᱠᱟ᱾ ᱡᱟᱥᱴ ᱳᱯᱮᱱ ᱨᱮ ᱠᱞᱤᱠ ᱛᱟᱭᱚᱢ ᱜᱟᱛᱮ ᱠᱚ, ᱱᱚᱰᱮ ᱫᱚ ᱱᱚᱜᱼᱚ ᱱᱚᱝᱠᱟ ᱤᱱᱴᱟᱨᱯᱷᱮᱥ ᱦᱤᱡᱩᱜᱼᱟ᱾ ᱱᱚᱰᱮ ᱫᱚ ᱪᱮᱫ ᱦᱚᱸ ᱵᱟᱝ ᱵᱚᱱ ᱥᱮᱴᱤᱝ ᱫᱟᱲᱮᱭᱟᱜᱼᱟ᱾ ᱛᱚ ᱪᱮᱫ ᱵᱚᱱ ᱪᱤᱠᱟᱹᱭᱟ ᱜᱟᱛᱮ ᱠᱚ, ᱟᱵᱚ ᱫᱚ ᱰᱟᱭᱨᱮᱠᱴ ᱱᱚᱰᱮ ᱠᱷᱚᱱᱟᱜ ᱵᱚᱱ ᱵᱮᱠ ᱠᱟᱛᱮ ᱵᱚᱱ ᱦᱤᱡᱩᱜᱼᱟ ᱟᱵᱚᱣᱟᱜ ᱦᱳᱢ ᱥᱠᱨᱤᱱ ᱛᱮ᱾ ᱦᱳᱢ ᱥᱠᱨᱤᱱ ᱛᱮ ᱦᱮᱡ ᱛᱟᱭᱚᱢ ᱜᱟᱛᱮ ᱠᱚ, ᱱᱚᱰᱮ ᱟᱵᱚᱣᱟᱜ ᱦᱳᱢ ᱥᱠᱨᱤᱱ ᱨᱮ ᱥᱯᱮᱥ ᱨᱮ ᱡᱟᱦᱟᱸ ᱯᱷᱟᱸᱠᱟ ᱡᱟᱭᱜᱟ ᱨᱮ ᱞᱚᱝ ᱯᱨᱮᱥ ᱠᱟᱛᱮ ᱵᱚᱱ ᱫᱚᱦᱚᱭᱟ ᱠᱤᱪᱷᱤ ᱜᱷᱟᱹᱲᱤᱡ᱾ ᱛᱚ ᱠᱤᱪᱷᱤ ᱜᱷᱟᱹᱲᱤᱡ ᱞᱚᱝ ᱯᱨᱮᱥ ᱠᱟᱛᱮ ᱫᱚᱦᱚ ᱛᱟᱭᱚᱢ ᱜᱟᱛᱮ ᱠᱚ, ᱱᱚᱰᱮ ᱵᱚᱱ ᱧᱮᱞᱟ ᱣᱤᱰᱜᱮᱴᱥ ᱢᱤᱫᱴᱟᱝ ᱚᱯᱥᱮᱱ ᱢᱮᱱᱟᱜ ᱦᱤᱡᱩᱜ ᱛᱟᱵᱚᱱᱟ᱾ ᱛᱚ ᱡᱟᱥᱴ ᱟᱵᱚ ᱱᱚᱣᱟ ᱨᱮᱵᱚᱱ ᱠᱞᱤᱠᱟ᱾ ᱛᱚ ᱚᱠᱟ ᱢᱳᱵᱟᱭᱤᱞ ᱨᱮ ᱚᱠᱟ ᱞᱮᱠᱟ ᱦᱤᱡᱩᱜ ᱛᱟᱵᱚᱱᱟ ᱜᱟᱛᱮ ᱠᱚ, ᱚᱱᱟ ᱠᱟᱹᱴᱤᱡ ᱵᱚᱱ ᱧᱮᱞᱟ᱾ ᱛᱚ ᱟᱵᱚ ᱱᱚᱰᱮ ᱣᱤᱰᱜᱮᱴᱥ ᱨᱮᱵᱚᱱ ᱠᱞᱤᱠᱟ᱾ ᱠᱞᱤᱠ ᱛᱟᱭᱚᱢ ᱜᱟᱛᱮ ᱠᱚ, ᱛᱚ ᱱᱚᱰᱮ ᱥᱟᱭᱤᱰ ᱥᱮᱫ ᱥᱠᱨᱚᱞ ᱠᱟᱛᱮ ᱵᱚᱱ ᱦᱤᱡᱩᱜᱼᱟ᱾ ᱛᱚ ᱱᱚᱰᱮ ᱱᱟᱜ ᱵᱚᱱ ᱧᱟᱢᱟ ᱜᱟᱛᱮ ᱠᱚ, ᱚᱱᱟ ᱵᱚᱱ ᱧᱟᱢᱟ ᱚᱱᱟ ᱮᱯᱞᱤᱠᱮᱥᱚᱱ ᱱᱚᱰᱮ ᱫᱚ᱾ ᱛᱚ ᱧᱮᱞᱮᱫ ᱯᱮ ᱜᱟᱛᱮ ᱠᱚ, ᱛᱚ ᱚᱱᱟ ᱮᱯᱞᱤᱠᱮᱥᱚᱱ ᱦᱮᱡ ᱟᱠᱟᱱᱟ᱾ ᱛᱚ ᱡᱟᱥᱴ ᱟᱵᱚ ᱱᱚᱣᱟ ᱨᱮᱵᱚᱱ ᱠᱞᱤᱠᱟ᱾ ᱛᱚ ᱱᱚᱰᱮ ᱵᱚᱱ ᱠᱞᱤᱠ ᱞᱮᱠᱷᱟᱱ ᱜᱟᱛᱮ ᱠᱚ ᱱᱚᱝᱠᱟ ᱟᱵᱚᱣᱟᱜ ᱥᱟᱢᱟᱝ ᱦᱤᱡᱩᱜᱼᱟ᱾ ᱛᱚ ᱡᱟᱥᱴ ᱟᱵᱚ ᱱᱚᱣᱟ ᱡᱟᱦᱟᱸ ᱵᱟᱨᱭᱟ ᱴᱮᱠᱥᱴ ᱢᱮᱱᱟᱜ ᱟᱠᱟᱫ ᱫᱚ ᱡᱟᱦᱟᱸ ᱨᱮᱵᱚᱱ ᱠᱞᱤᱠᱟ᱾ ᱛᱚ ᱤᱧ ᱢᱤᱫᱴᱟᱝ ᱯᱩᱭᱞᱩ ᱨᱤᱧ ᱠᱞᱤᱠᱮᱜᱼᱟ᱾ ᱚᱱᱟ ᱨᱮ ᱠᱞᱤᱠ ᱛᱟᱭᱚᱢ ᱠᱷᱟᱱ ᱜᱟᱛᱮ ᱠᱚ ᱧᱮᱞᱮᱫᱼᱟ ᱵᱚᱱ ᱟᱵᱚᱣᱟᱜ ᱦᱳᱢ ᱥᱠᱨᱤᱱ ᱨᱮ ᱚᱱᱟ ᱴᱮᱠᱥᱴ ᱫᱚ ᱦᱮᱡ ᱟᱠᱟᱱ ᱛᱟᱵᱚᱱᱟ᱾ ᱛᱚ ᱚᱱᱟ ᱴᱮᱠᱥᱴ ᱨᱮ ᱚᱱᱠᱟ ᱠᱞᱤᱠ ᱞᱮᱠᱷᱟᱱ ᱜᱟᱛᱮ ᱠᱚ ᱚᱱᱟ ᱮᱯᱞᱤᱠᱮᱥᱚᱱ ᱛᱟᱵᱚᱱ ᱦᱤᱡᱩᱜ ᱠᱟᱱᱟ᱾ ᱛᱚ ᱟᱵᱚ ᱫᱚ ᱚᱸᱰᱮ ᱪᱮᱫ ᱦᱚᱸ ᱵᱟᱵᱚᱱ ᱪᱤᱠᱟᱹᱭᱟ, ᱡᱟᱥᱴ ᱵᱮᱠ ᱛᱮᱵᱚᱱ ᱦᱤᱡᱩᱜᱼᱟ᱾ ᱵᱮᱠ ᱠᱟᱛᱮ ᱦᱮᱡ ᱛᱟᱭᱚᱢ ᱜᱟᱛᱮ ᱠᱚ ᱟᱵᱚ ᱫᱚ ᱡᱟᱥᱴ ᱚᱱᱟ ᱴᱮᱠᱥᱴ ᱨᱮᱵᱚᱱ ᱠᱞᱤᱠᱟ᱾ ᱚᱱᱟ ᱴᱮᱠᱥᱴ ᱨᱮ ᱠᱞᱤᱠ ᱛᱟᱭᱚᱢ ᱜᱟᱛᱮ ᱠᱚ ᱟᱵᱚ ᱫᱚ ᱱᱚᱣᱟ ᱥᱮᱴᱤᱝ ᱛᱮᱭ ᱟᱹᱜᱩ ᱵᱚᱱᱟᱭ᱾ ᱛᱚ ᱯᱩᱭᱞᱩ ᱵᱚᱱ ᱧᱮᱞᱟ ᱜᱟᱛᱮ ᱠᱚ your text ᱢᱮᱱᱟᱜ ᱟᱠᱟᱫᱟ᱾ ᱛᱚ ᱡᱟᱥᱴ ᱟᱵᱚ ᱚᱱᱟ ᱨᱮᱵᱚᱱ ᱠᱞᱤᱠᱟ᱾ ᱤᱱᱟᱹ ᱛᱟᱭᱚᱢ ᱱᱚᱰᱮ ᱟᱯᱟᱱ ᱟᱹᱯᱤᱱ ᱠᱷᱩᱥᱤ ᱚᱱᱩᱥᱟᱨ ᱡᱟᱦᱟᱱᱟᱜ ᱚᱞ ᱥᱟᱱᱟ ᱵᱚᱱᱟ ᱚᱱᱟ ᱜᱮᱵᱚᱱ ᱚᱞ ᱫᱟᱲᱮᱭᱟᱜᱼᱟ᱾ ᱛᱚ ᱤᱧ ᱫᱚ ᱱᱚᱰᱮ ᱤᱧᱟᱹᱜ ᱧᱩᱛᱩᱢ ᱤᱧ ᱚᱞᱮᱫᱼᱟ ᱜᱟᱛᱮ ᱠᱚ, ᱟᱯᱮ ᱚᱠᱟ ᱯᱮ ᱠᱩᱥᱤᱭᱟᱜ ᱛᱟᱵᱚᱱᱟ ᱚᱱᱟ ᱜᱮᱯᱮ ᱚᱞ ᱫᱟᱲᱮᱭᱟᱜᱼᱟ᱾ ᱛᱚ ᱤᱧ ᱱᱚᱰᱮ ᱤᱧᱟᱹᱜ ᱧᱩᱛᱩᱢ ᱤᱧ ᱚᱞᱮᱫᱼᱟ ᱜᱟᱛᱮ ᱠᱚ, ᱤᱱᱟᱹ ᱛᱟᱭᱚᱢ ᱱᱚᱰᱮ ᱳᱠᱮᱭᱟᱵᱚᱱ᱾ ᱛᱚ ᱧᱮᱞ ᱠᱮᱜᱼᱟ ᱯᱮ ᱜᱟᱛᱮ ᱠᱚ, ᱚᱱᱟ ᱤᱧᱟᱹᱜ ᱧᱩᱛᱩᱢ ᱦᱮᱡ ᱟᱠᱟᱱᱟ᱾ ᱤᱱᱟᱹ ᱛᱟᱭᱚᱢ ᱜᱟᱛᱮ ᱠᱚ ᱟᱵᱚ ᱱᱚᱰᱮ ᱡᱩᱫᱤ ᱵᱚ ᱪᱟᱦᱟᱣᱟ ᱟᱵᱚ ᱱᱚᱣᱟ ᱚᱞ ᱨᱮᱱᱟᱜ ᱵᱮᱠᱜᱨᱟᱣᱩᱱᱰ ᱦᱚᱸᱵᱚᱱ ᱮᱢ ᱫᱟᱲᱮᱭᱟᱜᱼᱟ᱾ ᱱᱚᱜᱼᱚᱭ ᱧᱮᱞᱮᱫᱼᱟ ᱯᱮ ᱜᱟᱛᱮ ᱠᱚ, ᱱᱚᱣᱟ ᱟᱱᱴᱤᱠ ᱦᱩᱭᱩᱜ ᱛᱟᱵᱚᱱᱟ᱾ ᱟᱱᱴᱤᱠ ᱞᱮᱠᱷᱟᱱ ᱜᱮᱵᱚᱱ ᱱᱚᱣᱟ ᱨᱮᱱᱟᱜ ᱵᱮᱠᱜᱨᱟᱣᱩᱱᱰ ᱵᱚᱱ ᱮᱢ ᱫᱟᱲᱮᱭᱟᱜᱼᱟ᱾ ᱛᱚ ᱵᱮᱠᱜᱨᱟᱣᱩᱱᱰ ᱫᱚ ᱵᱟᱝ ᱮᱢ ᱞᱮᱠᱷᱟᱱ ᱜᱮ ᱵᱷᱟᱹᱜᱤ ᱧᱮᱞᱚᱜᱼᱟ, ᱪᱚᱨᱚᱠ ᱧᱮᱞᱚᱜᱼᱟ᱾ ᱛᱚ ᱤᱧ ᱫᱚ ᱵᱟᱹᱧ ᱮᱢᱮᱫᱼᱟ᱾ ᱤᱱᱟᱹ ᱛᱟᱭᱚᱢ ᱜᱟᱛᱮ ᱠᱚ ᱞᱟᱛᱟᱨ ᱥᱮᱫ ᱵᱚᱱ ᱦᱤᱡᱩᱜᱼᱟ, ᱧᱮᱞᱮᱫᱼᱟ ᱵᱚᱱ ᱱᱚᱰᱮ ᱚᱯᱥᱮᱱ ᱢᱤᱫᱴᱤᱡ ᱢᱮᱱᱟᱜ ᱟᱠᱟᱫᱟ, ᱮᱠᱥᱚᱱ ᱚᱱ ᱣᱤᱰᱜᱮᱴ ᱠᱞᱤᱠ᱾ ᱛᱚ ᱜᱟᱛᱮ ᱠᱚ ᱱᱚᱰᱮ ᱟᱵᱚ ᱢᱤᱫᱴᱟᱝ ᱮᱯᱞᱤᱠᱮᱥᱚᱱ ᱮᱰ ᱦᱩᱭᱩᱜ ᱛᱟᱵᱚᱱᱟ, ᱡᱟᱦᱟᱸ ᱟᱵᱚ ᱚᱠᱟ ᱴᱮᱠᱥᱴ ᱵᱚᱱ ᱮᱢ ᱟᱠᱟᱫ ᱫᱚ᱾ ᱛᱚ ᱱᱚᱰᱮ ᱡᱚᱠᱷᱚᱱ ᱱᱚᱣᱟ ᱤᱧᱟᱹᱜ ᱧᱩᱛᱩᱢᱤᱧ ᱮᱢ ᱟᱠᱟᱫᱼᱟ, ᱱᱚᱣᱟ ᱨᱮᱧ ᱠᱞᱤᱠ ᱞᱮᱠᱷᱟᱱ ᱚᱠᱟ ᱮᱯᱞᱤᱠᱮᱥᱚᱱ ᱳᱯᱮᱱ ᱠᱟᱛᱮ ᱦᱤᱡᱩᱜᱼᱟ᱾ ᱛᱚ ᱱᱚᱰᱮ ᱚᱱᱟ ᱮᱯᱞᱤᱠᱮᱥᱚᱱ ᱱᱚᱰᱮ ᱵᱚᱱ ᱮᱰᱟ᱾ ᱛᱚ ᱡᱟᱥᱴ ᱟᱵᱚ ᱱᱚᱰᱮ ᱵᱚᱱ ᱠᱞᱤᱠᱟ᱾ ᱛᱚ ᱱᱚᱰᱮᱧ ᱠᱞᱤᱠ ᱮᱫᱟ᱾ ᱱᱚᱰᱮ ᱠᱞᱤᱠ ᱛᱟᱭᱚᱢ ᱜᱟᱛᱮ ᱠᱚ ᱥᱟᱱᱟᱢᱟᱜ ᱮᱯᱞᱤᱠᱮᱥᱚᱱ ᱱᱚᱰᱮ ᱳᱯᱮᱱ ᱦᱤᱡᱩᱜᱼᱟ᱾ ᱛᱚ ᱟᱯᱮ ᱚᱠᱟ ᱯᱮ ᱠᱩᱥᱤᱭᱟᱜᱼᱟ, ᱛᱚ ᱚᱱᱟ ᱯᱮ ᱮᱰ ᱫᱟᱲᱮᱭᱟᱜᱼᱟ᱾ ᱛᱚ ᱜᱟᱛᱮ ᱠᱚ, ᱤᱧ ᱱᱚᱰᱮ ᱟᱥᱟᱭᱟᱹᱧ ᱡᱮ ᱦᱳᱣᱟᱴᱥᱮᱯ ᱛᱟᱦᱮᱱ ᱛᱤᱧ ᱢᱟ᱾ ᱛᱚ ᱦᱳᱣᱟᱴᱥᱮᱯ ᱚᱠᱟᱭᱮᱱᱟ? ᱛᱚ ᱱᱚᱜᱼᱚᱭ ᱧᱮᱞᱮᱫ ᱯᱮ ᱦᱳᱣᱟᱴᱥᱮᱯ, ᱤᱧ ᱡᱟᱥᱴ ᱱᱚᱣᱟ ᱦᱳᱣᱟᱴᱥᱮᱯ ᱨᱤᱧ ᱠᱞᱤᱠᱮᱜᱼᱟ᱾ ᱛᱚ ᱦᱳᱣᱟᱴᱥᱮᱯ ᱨᱮ ᱠᱞᱤᱠ ᱛᱟᱭᱚᱢ ᱜᱟᱛᱮ ᱠᱚ, ᱚᱱᱟ ᱫᱚ ᱚᱞᱨᱮᱰᱤ ᱮᱰ ᱦᱩᱭ ᱠᱟᱱᱟ᱾ ᱧᱮᱞᱮᱫ ᱯᱮ ᱜᱟᱛᱮ ᱠᱚ, ᱱᱚᱰᱮ ᱦᱳᱣᱟᱴᱥᱮᱯ ᱦᱮᱡ ᱟᱠᱟᱱᱟ᱾ ᱤᱱᱟᱹ ᱛᱟᱭᱚᱢ ᱜᱟᱛᱮ ᱠᱚ, ᱚᱱᱟ ᱞᱟᱛᱟᱨ ᱨᱮ ᱢᱤᱫᱴᱟᱝ ᱚᱯᱥᱮᱱ ᱢᱮᱱᱟᱜ ᱟᱠᱟᱫᱟ, ᱥᱤᱞᱮᱠᱴ ᱯᱷᱚᱱᱴ᱾ ᱛᱚ ᱡᱟᱥᱴ ᱟᱵᱚ ᱚᱱᱟ ᱨᱮᱵᱚᱱ ᱠᱞᱤᱠᱟ᱾ ᱛᱚ ᱤᱧ ᱡᱚᱠᱷᱚᱱ ᱤᱧᱟᱹᱜ ᱧᱩᱛᱩᱢ ᱤᱧ ᱚᱞ ᱟᱠᱟᱫ ᱜᱟᱛᱮ ᱠᱚ, ᱤᱧᱟᱹᱜ ᱧᱩᱛᱩᱢ ᱟᱞᱟᱫᱟ ᱟᱞᱟᱫᱟ ᱯᱷᱚᱱᱴ ᱛᱮ ᱱᱚᱰᱮ ᱥᱤᱞᱮᱠᱴ ᱟᱠᱟᱱᱟ᱾ ᱛᱚ ᱟᱯᱟᱱ ᱟᱹᱯᱤᱱ ᱚᱠᱟ ᱵᱚᱱ ᱠᱩᱥᱤᱭᱟᱜᱼᱟ᱾ ᱛᱚ ᱤᱧᱟᱹᱜ ᱠᱩᱥᱤ ᱚᱱᱩᱥᱟᱨ ᱫᱚ ᱱᱚᱜᱼᱚ ᱱᱟ ᱯᱷᱚᱱᱴ ᱤᱧ ᱠᱩᱥᱤᱭᱟᱜ ᱠᱟᱱᱟ᱾ ᱛᱚ ᱚᱱᱟᱨᱤᱧ ᱠᱞᱤᱠ ᱠᱮᱜᱼᱟ᱾ ᱧᱮᱞᱮᱫ ᱯᱮ ᱜᱟᱛᱮ ᱠᱚ, ᱚᱱᱟ ᱯᱷᱚᱱᱴ ᱜᱮ ᱤᱧᱟᱹᱜ ᱫᱚ ᱦᱮᱡ ᱮᱱ ᱛᱤᱧᱟᱹ᱾ ᱤᱱᱟᱹ ᱛᱟᱭᱚᱢ ᱜᱟᱛᱮ ᱠᱚ, ᱟᱵᱚ ᱱᱚᱰᱮ ᱵᱚᱱ ᱥᱤᱞᱮᱠᱴᱟ ᱯᱷᱚᱱᱴ ᱠᱟᱞᱟᱨ᱾ ᱛᱚ ᱚᱱᱟ ᱯᱷᱚᱱᱴ ᱠᱟᱞᱟᱨ ᱨᱮᱵᱚᱱ ᱠᱞᱤᱠᱟ᱾ ᱯᱷᱚᱱᱴ ᱠᱟᱞᱟᱨ ᱠᱞᱤᱠ ᱛᱟᱭᱚᱢ ᱜᱟᱛᱮ ᱠᱚ, ᱤᱧ ᱱᱚᱰᱮ ᱟᱥᱟᱭᱟᱹᱧ ᱟᱨᱟᱜᱟᱜ ᱛᱟᱦᱮᱱ ᱢᱟ᱾ ᱛᱚ ᱡᱟᱥᱴ ᱱᱚᱰᱮ ᱟᱨᱟᱜᱟᱜ ᱛᱮᱵᱚᱱ ᱟᱹᱜᱩᱭᱟ᱾ ᱛᱚ ᱧᱮᱞᱮᱫ ᱯᱮ ᱜᱟᱛᱮ ᱠᱚ, ᱟᱨᱟᱜᱟᱜ᱾ ᱤᱱᱟᱹ ᱛᱟᱭᱚᱢ ᱱᱚᱰᱮ ᱵᱚ ᱳᱠᱮᱭᱟ᱾ ᱳᱠᱮ ᱛᱟᱭᱚᱢ ᱠᱷᱟᱱ ᱜᱟᱛᱮ ᱠᱚ, ᱧᱮᱞᱮᱫ ᱯᱮ ᱟᱨᱟᱜ ᱠᱟᱞᱟᱨ ᱤᱧᱟᱹᱜ ᱧᱩᱛᱩᱢ ᱫᱚ, ᱧᱩᱛᱩᱢ ᱨᱮᱱᱟᱜ ᱯᱷᱚᱱᱴ ᱫᱚ ᱟᱨᱟᱜ ᱠᱟᱞᱟᱨ ᱦᱮᱡ ᱮᱱᱟ᱾ ᱛᱚ ᱤᱱᱟᱹ ᱛᱟᱭᱚᱢ ᱜᱟᱛᱮ ᱠᱚ, ᱧᱮᱞᱚᱜ ᱠᱟᱱᱟ ᱯᱷᱚᱱᱴ ᱥᱟᱭᱤᱡᱽ᱾ ᱛᱚ ᱯᱷᱚᱱᱴ ᱥᱟᱭᱤᱡᱽ ᱨᱮᱵᱚᱱ ᱠᱞᱤᱠᱟ, ᱱᱚᱰᱮ 15% ᱢᱮᱱᱟᱜᱼᱟ᱾ ᱱᱚᱰᱮ ᱟᱯᱟᱱ ᱟᱹᱯᱤᱱ ᱠᱩᱥᱤ ᱚᱱᱩᱥᱟᱨ ᱛᱤᱱᱟᱹᱜ ᱥᱮᱬᱟ ᱵᱚᱱ ᱫᱚᱦᱚᱭᱟ᱾ ᱤᱧ ᱟᱥᱟᱭᱟᱹᱧ ᱱᱚᱰᱮ 50% ᱛᱟᱦᱮᱱ ᱢᱟ᱾ ᱛᱚ 50% ᱠᱷᱚᱱ ᱪᱮᱛᱟᱱ ᱵᱟᱹᱪᱩᱜ ᱟᱠᱟᱫᱟ᱾ ᱛᱚ ᱧᱮᱞᱮᱫ ᱯᱮ ᱜᱟᱛᱮ ᱠᱚ, 50% ᱮᱢ ᱠᱟᱛᱮ ᱱᱚᱰᱮᱧ ᱳᱠᱮ ᱜᱚᱫ ᱠᱟᱜᱼᱟ᱾ ᱛᱚ ᱱᱚᱰᱮ ᱱᱚᱝᱠᱟ ᱥᱮᱴᱤᱝ ᱜᱟᱛᱮ ᱠᱚ, ᱱᱤᱭᱟᱹ ᱜᱮ ᱛᱟᱵᱚᱱ ᱥᱮᱴᱤᱝ᱾ ᱱᱤᱭᱟᱹ ᱠᱷᱟᱱ ᱜᱮ ᱜᱟᱛᱮ ᱠᱚ, ᱟᱵᱚ ᱫᱚ ᱟᱫᱚ ᱪᱮᱫ ᱦᱚᱸ ᱪᱤᱠᱟᱹ ᱵᱟᱝ ᱦᱩᱭᱩᱜ ᱛᱟᱵᱚᱱᱟ᱾ ᱛᱚ ᱰᱟᱭᱨᱮᱠᱴ ᱟᱵᱚ ᱠᱞᱤᱠ ᱵᱮᱠ ᱠᱟᱛᱮ ᱵᱚᱱ ᱦᱤᱡᱩᱜᱼᱟ ᱦᱳᱢ ᱯᱮᱡᱽ ᱛᱮ᱾ ᱛᱚ ᱧᱮᱞᱮᱫ ᱯᱮ ᱜᱟᱛᱮ ᱠᱚ, ᱟᱵᱚᱣᱟᱜ ᱦᱳᱢ ᱯᱮᱡᱽ ᱨᱮ ᱟᱵᱚᱣᱟᱜ ᱧᱩᱛᱩᱢ ᱦᱮᱡ ᱦᱩᱭ ᱟᱠᱟᱱᱟ᱾ ᱛᱚ ᱱᱚᱣᱟ ᱟᱵᱚ ᱚᱠᱟ ᱨᱮᱵᱚᱱ ᱟᱥᱟᱭᱟ, ᱚᱠᱟᱨᱮ ᱠᱩᱥᱤ, ᱚᱸᱰᱮ ᱜᱮᱵᱚᱱ ᱫᱚᱦᱚ ᱫᱟᱲᱮᱭᱟᱜᱼᱟ᱾ ᱟᱨ ᱡᱚᱠᱷᱚᱱ ᱜᱮ ᱜᱟᱛᱮ ᱠᱚ ᱟᱵᱚ ᱱᱚᱣᱟ ᱧᱩᱛᱩᱢ ᱨᱮᱵᱚᱱ ᱠᱞᱤᱠᱟ, ᱛᱚ ᱰᱟᱭᱨᱮᱠᱴ ᱟᱵᱚ ᱚᱠᱟ ᱮᱯᱞᱤᱠᱮᱥᱚᱱ ᱵᱚᱱ ᱥᱤᱞᱮᱠᱴ ᱟᱠᱟᱫᱼᱟ, ᱚᱱᱟ ᱮᱯᱞᱤᱠᱮᱥᱚᱱ ᱛᱮᱵᱚᱱ ᱦᱤᱡᱩᱜᱼᱟ᱾ ᱛᱚ ᱜᱟᱛᱮ ᱠᱚ, ᱱᱚᱣᱟ ᱫᱚ ᱦᱮᱵᱤ ᱤᱱᱴᱟᱨᱮᱥᱴᱤᱝ, ᱟᱯᱮ ᱯᱮ ᱤᱭᱩᱡᱽ ᱫᱟᱲᱮᱭᱟᱜ ᱛᱟᱵᱚᱱᱟ ᱟᱨ ᱟᱹᱰᱤ ᱥᱴᱟᱭᱞᱤᱥ ᱜᱮ ᱵᱩᱡᱷᱟᱹᱜᱼᱟ ᱱᱚᱣᱟ ᱟᱵᱚᱣᱟᱜ ᱦᱳᱢ ᱥᱠᱨᱤᱱ ᱫᱚ᱾ ᱛᱚ ᱜᱟᱛᱮ ᱠᱚ, ᱱᱚᱣᱟ ᱫᱚ ᱦᱩᱭᱩᱜ ᱠᱟᱱᱟ ᱛᱮᱦᱮᱧᱟᱜ ᱵᱷᱤᱰᱤᱭᱳ᱾ ᱱᱚᱣᱟ ᱵᱷᱤᱰᱤᱭᱳ ᱡᱩᱫᱤ ᱵᱷᱟᱹᱜᱤ ᱵᱩᱡᱷᱟᱹᱣ ᱠᱷᱟᱱ ᱥᱟᱱᱟᱢ ᱠᱚᱜᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱡᱟᱦᱟᱸᱭ ᱱᱚᱣᱟ ᱵᱷᱤᱰᱤᱭᱳ ᱯᱩᱭᱞᱩ ᱫᱷᱟᱣ ᱯᱮ ᱧᱮᱞ ᱛᱟᱵᱚᱱᱟ ᱜᱟᱛᱮ ᱠᱚ, ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱛᱚ ᱫᱚᱦᱲᱟ ᱵᱚᱱ ᱧᱟᱯᱮᱞᱟ ᱟᱨ ᱢᱤᱫᱴᱟᱝ ᱱᱚᱝᱠᱟᱱᱟᱜ ᱵᱷᱤᱰᱤᱭᱳ ᱨᱮ᱾ ᱛᱚ ᱢᱟ ᱮᱱᱠᱷᱟᱱ ᱡᱚᱦᱟᱨ᱾